ᱟᱢ ᱥᱟᱱᱛᱤ, 5/2/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱡᱤᱣᱤ ᱟᱯᱟᱛᱟᱜ ᱡᱤᱣᱤ ᱠᱚ ᱪᱮᱛᱟᱱ ᱵᱤᱱᱛᱤ᱾ ᱢᱚᱱᱮ ᱥᱟᱢᱴᱟᱣ ᱢᱤᱫ ᱨᱮᱱᱟᱜ ᱫᱟᱲᱮ ᱛᱮ, ᱠᱮᱴᱮᱡ ᱢᱚᱱᱮ ᱛᱮᱜᱮ ᱥᱚᱦᱚᱡ ᱡᱤᱛᱠᱟᱹᱨ ᱨᱮᱱᱟᱜ ᱧᱟᱢ᱾ ᱢᱚᱱᱮ ᱥᱟᱢᱴᱟᱣ ᱢᱤᱫ ᱨᱮᱱᱟᱜ ᱫᱟᱲᱮ ᱛᱮ, ᱠᱮᱴᱮᱡ ᱢᱚᱱᱮ ᱛᱮ ᱥᱚᱦᱚᱡ ᱡᱤᱛᱠᱟᱹᱨ ᱨᱮᱱᱟᱜ ᱧᱟᱢ᱾ ᱛᱮᱦᱮᱧ ᱵᱟᱝ ᱮᱲᱮ ᱥᱚᱝᱥᱟᱨ ᱨᱮᱱᱟᱜ ᱥᱤᱨᱡᱚᱱ ᱫᱟᱛᱟ, ᱟᱡ ᱨᱮᱱ ᱜᱚᱴᱟ ᱥᱮᱦᱮᱫ ᱨᱮᱱ, ᱵᱟᱝ ᱮᱲᱮ ᱯᱚᱨᱤᱵᱟᱨ ᱨᱮᱱ, ᱵᱟᱝ ᱮᱲᱮ ᱜᱷᱟᱨᱚᱸᱡᱽ ᱨᱮᱱ ᱠᱚ ᱧᱮᱞ ᱠᱟᱛᱮ ᱟᱹᱰᱤ ᱮ ᱨᱟᱹᱥᱠᱟᱹᱜ ᱠᱟᱱᱟ᱾ ᱱᱚᱣᱟ ᱦᱩᱰᱤᱧ ᱥᱟᱺᱦᱤᱡ ᱵᱷᱮᱜᱟᱨ ᱟᱨ ᱟᱹᱰᱤ ᱫᱩᱞᱟᱹᱲ ᱨᱮᱱᱟᱜ ᱚᱞᱚᱣᱠᱤᱠ ᱵᱟᱝ ᱮᱲᱮ ᱜᱷᱟᱨᱚᱸᱡᱽ ᱠᱟᱱᱟ᱾ ᱟᱹᱰᱤ ᱫᱩᱞᱟᱹᱲ ᱨᱮᱱᱟᱜ ᱚᱞᱚᱣᱠᱤᱠ ᱵᱟᱝ ᱮᱲᱮ ᱜᱷᱟᱨᱚᱸᱡᱽ ᱠᱟᱱᱟ᱾ ᱜᱚᱴᱟ ᱜᱟᱭᱟᱱ ᱨᱮ ᱟᱹᱰᱤ ᱥᱚᱨᱮᱥ ᱥᱚᱝᱥᱟᱨ ᱠᱟᱱᱟ᱾ ᱪᱮᱫᱟᱜ ᱥᱮ ᱵᱟᱝ ᱮᱲᱮ ᱜᱷᱟᱨᱚᱸᱡᱽ ᱨᱮᱱᱟᱜ ᱡᱷᱚᱛᱚ ᱨᱟᱭᱨᱤᱛ ᱟᱹᱨᱤᱪᱟᱹᱞᱤ ᱵᱷᱮᱜᱟᱨ ᱟᱨ ᱜᱩᱱᱟᱱᱟᱜ ᱠᱟᱱᱟ᱾ ᱱᱚᱣᱟ ᱵᱟᱝ ᱮᱲᱮ ᱜᱷᱟᱨᱚᱸᱡᱽ ᱨᱮ ᱵᱟᱝ ᱮᱲᱮ ᱡᱤᱣᱤ ᱦᱚᱸ ᱡᱮᱜᱮᱛ ᱨᱮᱱ ᱠᱚ ᱠᱷᱚᱱᱟᱜ ᱦᱚᱸ ᱟᱹᱰᱤ ᱜᱚᱱᱚᱝᱟᱱ ᱡᱤᱣᱤ ᱠᱚᱣᱟᱜ ᱜᱷᱟᱨᱚᱸᱡᱽ ᱠᱟᱱᱟ᱾ ᱡᱷᱚᱛᱚ ᱵᱟᱝ ᱮᱲᱮ ᱡᱤᱣᱤ ᱠᱚᱣᱟᱜ ᱥᱚᱨᱮᱥ ᱵᱮᱱᱟᱣ, ᱥᱚᱨᱮᱥ ᱱᱚᱡᱚᱨ ᱟᱨ ᱥᱚᱨᱮᱥ ᱠᱨᱤᱛᱤ ᱡᱮᱜᱮᱛ ᱨᱮᱱ ᱡᱷᱚᱛᱚ ᱡᱤᱣᱤ ᱠᱚ ᱵᱟᱠᱷᱨᱟ ᱥᱚᱨᱮᱥ ᱵᱮᱱᱟᱣ ᱨᱮᱱ ᱱᱤᱢᱤᱛᱛᱚ ᱥᱮ ᱢᱩᱞᱤᱭᱟᱹ ᱠᱟᱱᱟ ᱠᱚ᱾ ᱡᱷᱚᱛᱚ ᱡᱤᱣᱤ ᱠᱚ ᱪᱮᱛᱟᱱ ᱱᱚᱣᱟ ᱟᱹᱰᱤ ᱜᱚᱱᱚᱝᱟᱱ ᱟᱺᱜᱤᱵᱷᱟᱨ ᱜᱚᱜ ᱢᱮᱱᱟᱜ ᱛᱟᱠᱚᱣᱟ᱾ ᱛᱚ ᱟᱯᱮ ᱡᱷᱚᱛᱚ ᱠᱚᱜᱮ ᱱᱚᱣᱟ ᱟᱺᱜᱤᱵᱷᱟᱨ ᱠᱚ ᱟᱹᱭᱠᱟᱹᱣᱮᱫ ᱟᱯᱮ? ᱛᱤᱱᱟᱹᱜ ᱢᱟᱨᱟᱝ ᱟᱺᱜᱤᱵᱷᱟᱨ ᱠᱟᱱᱟ ᱜᱚᱴᱟ ᱡᱮᱜᱮᱛ ᱨᱮᱱᱟᱜ ᱯᱟᱞᱴᱟᱣ ᱥᱮ ᱵᱚᱫᱚᱞ᱾ ᱥᱩᱢᱩᱝ ᱡᱤᱣᱤ ᱠᱚᱣᱟᱜ ᱵᱚᱫᱚᱞ ᱯᱮ ᱠᱚᱨᱟᱣᱟ, ᱢᱮᱱᱠᱷᱟᱱ ᱯᱨᱟᱠᱨᱤᱛᱤᱠ ᱨᱮᱱᱟᱜ ᱦᱚᱸ ᱵᱚᱫᱚᱞ ᱟᱯᱮ ᱯᱮ ᱠᱚᱨᱟᱣᱟ᱾ ᱱᱚᱣᱟ ᱩᱭᱦᱟᱹᱨ ᱡᱚᱛᱷᱟᱛ ᱛᱟᱦᱮᱱ ᱢᱟ᱾ ᱱᱚᱣᱟ ᱨᱮᱜᱮ ᱱᱟᱢᱵᱟᱨ ᱢᱤᱫ ᱵᱟᱨ ᱢᱮᱱᱟᱜᱼᱟ᱾ ᱡᱷᱚᱛᱚ ᱵᱟᱢ ᱮᱲᱮ ᱡᱤᱣᱤ ᱠᱚ ᱵᱷᱤᱛᱟᱹᱨ ᱨᱮ ᱡᱚᱛᱷᱟᱛ ᱛᱟᱦᱮᱱᱟ ᱡᱮ ᱤᱧ ᱫᱚ ᱟᱹᱰᱤ ᱜᱚᱱᱚᱝᱟᱱ ᱡᱤᱣᱤ ᱢᱤᱫ ᱱᱟᱢᱵᱟᱨ ᱤᱧ ᱵᱮᱱᱟᱣᱜ ᱢᱟ᱾ ᱢᱮᱱᱠᱷᱟᱱ ᱩᱭᱦᱟᱹᱨ ᱢᱤᱫ ᱟᱨ ᱠᱟᱹᱢᱤ ᱨᱮ ᱟᱨ ᱢᱤᱫ ᱦᱩᱭᱩᱜᱼᱟ᱾ ᱱᱚᱣᱟ ᱨᱮᱱᱟᱜ ᱠᱟᱨᱚᱱ, ᱠᱟᱹᱢᱤ ᱚᱠᱛᱚ ᱡᱚᱛᱷᱟᱛ ᱟᱢᱟᱜ ᱩᱱᱩᱭᱦᱟᱹᱨ ᱠᱚ ᱟᱹᱭᱠᱟᱹᱣ ᱩᱱᱩᱭᱦᱟᱹᱨ ᱨᱮ ᱵᱟᱢ ᱟᱹᱜᱩ ᱫᱟᱲᱮᱭᱟᱜ ᱠᱟᱱᱟ᱾ ᱟᱸᱡᱚᱢ, ᱵᱟᱰᱟᱭ, ᱱᱚᱣᱟ ᱠᱤᱱ ᱵᱟᱱᱟᱨ ᱩᱭᱦᱟᱹᱨ ᱛᱟᱦᱮᱱ ᱠᱟᱱᱟ᱾ ᱢᱮᱱᱠᱷᱟᱱ ᱱᱤᱡᱮ ᱜᱮ ᱚᱱᱟ ᱩᱭᱦᱟᱹᱨ ᱨᱮ ᱢᱟᱱᱟᱣ ᱠᱟᱛᱮ ᱛᱟᱲᱟᱢ᱾ ᱱᱚᱣᱟ ᱢᱮᱡᱚᱨᱤᱴᱤ ᱡᱟᱦᱟᱸ ᱛᱤᱥ ᱥᱩᱢᱩᱝ ᱢᱟᱱᱟᱣ ᱟᱨ ᱵᱟᱰᱟᱭ ᱟᱹᱱᱤᱡ ᱜᱮ ᱵᱮᱱᱟᱣ ᱩᱛᱟᱹᱨᱚᱜᱼᱟ᱾ ᱱᱚᱣᱟ ᱟᱹᱭᱠᱟᱹᱣ ᱠᱚ ᱵᱟᱹᱲᱛᱤ ᱞᱟᱹᱜᱤᱫ ᱛᱮ ᱵᱟᱨᱭᱟ ᱠᱟᱛᱷᱟ ᱨᱮᱱᱟᱜ ᱜᱩᱱ ᱢᱚᱦᱚᱛ ᱠᱚ ᱵᱟᱰᱟᱭ ᱢᱮ᱾ ᱢᱤᱫ, ᱟᱢᱟᱜ ᱢᱚᱦᱚᱛ, ᱫᱚᱥᱟᱨ, ᱚᱠᱛᱚ ᱨᱮᱱᱟᱜ ᱢᱚᱦᱚᱛ᱾ ᱱᱤᱡᱮᱨᱟᱜ ᱫᱚ ᱟᱹᱰᱤ ᱜᱟᱱᱮᱢ ᱵᱟᱰᱟᱭᱟ᱾ ᱡᱩᱫᱤ ᱡᱟᱦᱟᱸᱭ ᱜᱮᱧ ᱠᱩᱞᱤ ᱯᱮᱭᱟ, "ᱟᱢ ᱫᱚ ᱚᱠᱚᱭᱴᱟᱜ ᱡᱤᱣᱤ ᱠᱟᱱᱟᱢ?" ᱟᱢ ᱛᱮᱫ ᱛᱮᱦᱚᱸᱢ ᱠᱩᱠᱞᱤᱜᱼᱟ ᱡᱮ, "ᱤᱧ ᱫᱚ ᱚᱠᱚᱭ?" ᱛᱚ ᱛᱤᱱᱟᱹᱜ ᱠᱟᱛᱷᱟ ᱩᱭᱦᱟᱹᱨ ᱨᱮ ᱦᱤᱡᱩᱜᱼᱟ, ᱴᱷᱤᱠ ᱥᱮ? ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱷᱩᱢ, ᱵᱷᱟᱜᱽᱜᱚ ᱟᱨ ᱵᱷᱟᱜᱽᱜᱚ ᱵᱤᱫᱷᱟᱛᱟ ᱵᱟᱵᱟᱦᱟᱜ ᱩᱭᱦᱟᱹᱨ ᱨᱮ ᱛᱟᱦᱮᱱ ᱢᱮ᱾ ᱵᱷᱟᱜᱽᱜᱚ ᱦᱟᱹᱴᱤᱧ ᱟᱹᱱᱤᱡ ᱯᱷᱟᱹᱨᱭᱟᱹᱲ ᱫᱤᱞ ᱢᱟᱨᱟᱝ ᱫᱟᱹᱱᱤ ᱵᱷᱟᱹᱵᱤᱜ ᱢᱮ᱾ ᱵᱷᱟᱜᱽᱜᱚ ᱟᱨ ᱵᱷᱟᱜᱽᱜᱚ ᱵᱤᱫᱷᱟᱛᱟ ᱵᱟᱵᱟᱦᱟᱜ ᱩᱭᱦᱟᱹᱨ ᱨᱮ ᱛᱟᱦᱮᱱ ᱢᱮ᱾ ᱵᱷᱟᱜᱽᱜᱚ ᱦᱟᱹᱴᱤᱧ ᱟᱹᱱᱤᱡ ᱯᱷᱟᱹᱨᱭᱟᱹᱲ ᱫᱤᱞ ᱢᱟᱨᱟᱝ ᱫᱟᱹᱱᱤ ᱵᱷᱟᱹᱵᱤᱜ ᱢᱮ᱾ ᱵᱷᱟᱜᱽᱜᱚ ᱵᱤᱫᱷᱟᱛᱟ ᱵᱟᱵᱟ ᱟᱨ ᱵᱷᱟᱜᱽᱜᱚ ᱵᱟᱱᱟᱨ ᱜᱮ ᱩᱭᱦᱟᱹᱨ ᱛᱟᱦᱮᱱ ᱢᱟ᱾ ᱛᱚᱵᱮ ᱟᱱᱟᱝ ᱮᱴᱟᱜ ᱠᱚᱦᱚᱸ ᱵᱷᱟᱜᱽᱜᱚᱵᱟᱱ ᱵᱮᱱᱟᱣ ᱨᱮᱱᱟᱜ ᱩᱢᱟᱹᱝ ᱩᱫᱽᱜᱟᱹᱣ ᱛᱟᱦᱮᱱᱟ᱾ ᱡᱮᱞᱮᱠᱟ ᱵᱷᱟᱜᱽᱜᱚ ᱵᱤᱫᱷᱟᱛᱟ ᱵᱟᱵᱟ ᱞᱤᱴᱟᱹ ᱛᱟᱞᱟᱛᱮ ᱵᱷᱟᱜᱽᱜᱚᱭ ᱦᱟᱹᱴᱤᱧᱮᱫᱼᱟ, ᱱᱚᱝᱠᱟ ᱜᱮ ᱟᱯᱮ ᱦᱚᱸ ᱫᱟᱛᱟ ᱨᱮᱱ ᱜᱤᱫᱟᱹᱨ ᱠᱟᱱᱟ ᱯᱮ᱾ ᱵᱷᱟᱜᱽᱜᱚ ᱦᱟᱹᱴᱤᱧ ᱟᱠᱟ ᱛᱟᱦᱮᱱ ᱯᱮ᱾ ᱩᱱᱠᱩ ᱠᱚᱫᱚ ᱜᱮᱸᱫᱟᱜ ᱠᱚ ᱦᱟᱹᱴᱤᱧᱟ, ᱟᱱᱟᱡᱽ ᱠᱚ ᱦᱟᱹᱴᱤᱧᱟ, ᱚᱠᱚᱭ ᱠᱚᱫᱚ ᱥᱤᱨᱯᱟᱹ ᱠᱚ ᱮᱢᱟ ᱠᱚᱣᱟ, ᱟᱨᱦᱚᱸ ᱮᱢᱟᱱ ᱮᱢᱟᱱ ᱠᱚ᱾ ᱢᱮᱱᱠᱷᱟᱱ ᱚᱱᱟ ᱛᱮᱫᱚ ᱚᱠᱚᱭᱟᱜ ᱦᱚᱸ ᱛᱤᱨᱯᱤᱛ ᱵᱟᱝ ᱦᱩᱭᱩᱜᱼᱟ᱾ ᱟᱯᱮ ᱫᱚ ᱵᱷᱟᱜᱽᱜᱚ ᱦᱟᱹᱴᱤᱧ ᱯᱮ, ᱛᱚ ᱡᱟᱦᱟᱸ ᱨᱮᱜᱮ ᱵᱷᱟᱜᱽᱜᱚ ᱛᱟᱦᱮᱱᱟ, ᱚᱸᱰᱮ ᱜᱮ ᱧᱟᱢ ᱢᱮᱱᱟᱜᱼᱟ᱾ ᱱᱚᱝᱠᱟ ᱵᱷᱟᱜᱽᱜᱚ ᱦᱟᱹᱴᱤᱧ ᱯᱷᱟᱹᱨᱭᱟᱹᱲ ᱫᱤᱞ ᱥᱚᱨᱮᱥ ᱢᱟᱨᱟᱝ ᱫᱟᱹᱱᱤ ᱵᱮᱱᱟᱣ ᱢᱮ, ᱡᱚᱛᱷᱟᱛ ᱮᱢ ᱟᱠᱟ ᱛᱟᱦᱮᱱ ᱢᱮ᱾ ᱱᱚᱝᱠᱟ ᱵᱷᱟᱜᱽᱜᱚ ᱦᱟᱹᱴᱤᱧ ᱯᱷᱟᱹᱨᱭᱟᱹᱲ ᱫᱤᱞ ᱥᱚᱨᱮᱥ ᱢᱟᱨᱟᱝ ᱫᱟᱹᱱᱤ ᱵᱮᱱᱟᱣ ᱢᱮ, ᱡᱚᱛᱷᱟᱛ ᱮᱢ ᱟᱠᱟ ᱛᱟᱦᱮᱱ ᱢᱮ᱾ ᱦᱤᱛᱞᱟᱹᱭ ᱡᱟᱦᱟᱸᱭ ᱢᱤᱫ ᱧᱩᱛᱩᱢ ᱨᱮ ᱛᱟᱦᱮᱱᱟᱭ ᱟᱨ ᱢᱤᱫ ᱧᱩᱛᱩᱢ ᱛᱮ ᱛᱟᱲᱟᱢᱟᱭ, ᱩᱱᱤᱜᱮ ᱯᱨᱚᱵᱷᱩ ᱯᱨᱤᱭᱚ ᱠᱟᱱᱟᱭ᱾ ᱡᱟᱦᱟᱸᱭ ᱢᱤᱫ ᱧᱩᱛᱩᱢ ᱨᱮ ᱛᱟᱦᱮᱱᱟᱭ ᱟᱨ ᱢᱤᱫ ᱧᱩᱛᱩᱢ ᱛᱮ ᱛᱟᱲᱟᱢᱟᱭ, ᱩᱱᱤᱜᱮ ᱯᱨᱚᱵᱷᱩ ᱯᱨᱤᱭᱚ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾